ᱡᱚᱦᱟᱨ ᱜᱮ ᱥᱟᱱᱟᱢ ᱫᱤᱥᱩᱣᱟᱹ ᱠᱚ, ᱱᱚᱣᱟ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱤᱧ ᱯᱟᱦᱴᱟ ᱠᱷᱚᱱ, ᱤᱧ ᱫᱷᱚᱱᱚᱱᱡᱚᱭ ᱥᱚᱨᱮᱱ ᱯᱟᱦᱴᱟ ᱠᱷᱚᱱ ᱥᱟᱱᱟᱢ ᱠᱚ ᱞᱟᱥᱟᱬᱦᱮᱫ ᱡᱚᱦᱟᱨᱤᱧ ᱪᱟᱞ ᱟᱯᱮ ᱠᱟᱱᱟ᱾ ᱟᱥᱚᱜ ᱟᱹᱧ ᱡᱟᱣ ᱞᱮᱠᱟᱜᱮ ᱱᱚᱣᱟ ᱫᱮᱥ ᱫᱤᱥᱚᱢ ᱠᱷᱚᱵᱚᱨ ᱥᱮ ᱱᱤᱭᱩᱡᱽ ᱫᱚᱯᱮ ᱧᱮᱞ ᱤᱫᱤᱭᱮᱫ ᱜᱮᱭᱟ ᱟᱨ ᱱᱚᱣᱟ ᱪᱮᱱᱮᱞ ᱫᱚᱯᱮ ᱫᱩᱞᱟᱹᱲᱟᱜ ᱠᱟᱱ ᱜᱮᱭᱟ᱾ ᱛᱮᱦᱮᱧ ᱱᱚᱝᱠᱟᱱ ᱥᱟᱶᱛᱟ ᱫᱩᱞᱟᱹᱲᱤᱭᱟᱹ, ᱥᱟᱶᱛᱟ ᱫᱚᱨᱚᱫᱤᱭᱟᱹ, ᱡᱟᱦᱟᱸ ᱟᱹᱱᱤᱵᱷᱟᱹᱵᱤ ᱢᱮᱱᱟᱜ ᱛᱟᱭᱟ, ᱡᱟᱦᱟᱸᱭᱟᱜ ᱠᱳᱨᱴ ᱠᱟᱹᱪᱷᱟᱹᱨᱤ ᱨᱮᱱᱟᱜ ᱟᱹᱱᱤᱵᱷᱟᱹᱵᱤ ᱢᱮᱱᱟᱜᱼᱟ, ᱡᱟᱦᱟᱸᱭ ᱫᱚ ᱩᱠᱤᱞ ᱜᱚᱢᱠᱮ ᱠᱟᱱᱟᱭ, ᱞᱚᱭᱟᱨ ᱜᱚᱢᱠᱮ ᱠᱟᱱᱟᱭ, ᱡᱟᱦᱟᱸᱭ ᱫᱚ ᱵᱟᱝᱞᱟᱫᱮᱥ ᱠᱷᱚᱱ ᱱᱚᱣᱟ ᱵᱷᱟᱨᱚᱛ ᱫᱤᱥᱚᱢᱮ ᱦᱮᱡ ᱟᱠᱟᱱᱟ, ᱩᱱᱤ ᱥᱟᱶ ᱧᱟᱯᱟᱢ ᱨᱚᱯᱚᱲ ᱞᱟᱹᱜᱤᱫ ᱤᱧ ᱱᱮᱣᱛᱟ ᱟᱠᱟᱫᱮᱭᱟ᱾ ᱱᱚᱣᱟ ᱫᱮᱥ ᱫᱤᱥᱚᱢ ᱱᱤᱭᱩᱡᱽ ᱨᱮ ᱢᱤᱫ ᱵᱟᱨ ᱠᱟᱛᱷᱟ ᱞᱟᱹᱭ ᱞᱟᱹᱜᱤᱫ ᱤᱧ ᱱᱮᱣᱛᱟ ᱠᱮᱫᱮᱭᱟ᱾ ᱢᱟ ᱮᱱᱠᱷᱟᱱ ᱜᱚᱢᱠᱮ, ᱡᱚᱦᱟᱨ ᱜᱮ᱾ ᱤᱧ ᱦᱚᱸ ᱤᱧ ᱯᱟᱦᱴᱟ ᱠᱷᱚᱱ ᱡᱚᱦᱟᱨᱤᱧ ᱵᱟᱲᱟᱭ ᱦᱚᱪᱚᱭᱮᱫ ᱯᱮᱭᱟ, ᱟᱨ ᱚᱱᱟ ᱥᱚᱸᱜᱮ ᱛᱮ ᱫᱮᱥ ᱫᱤᱥᱚᱢ ᱱᱤᱭᱩᱡᱽ ᱟᱯᱮ ᱠᱚᱦᱚᱸ, ᱟᱨ ᱟᱯᱮ ᱦᱚᱛᱮᱛᱮ ᱱᱚᱣᱟ ᱫᱷᱟᱹᱨᱛᱤ ᱨᱮᱱ ᱛᱤᱱᱟᱹᱜ ᱥᱟᱱᱛᱟᱞ ᱵᱚᱭᱦᱟ ᱢᱤᱥᱨᱟ ᱠᱚ ᱢᱮᱱᱟᱜ ᱠᱚ, ᱡᱚᱛᱚ ᱦᱚᱲ ᱤᱧᱟᱹᱜ ᱫᱩᱞᱟᱹᱲᱤᱧ ᱪᱟᱞ ᱟᱠᱚ ᱠᱟᱱᱟ ᱟᱨ ᱡᱚᱦᱟᱨᱤᱧ ᱵᱟᱰᱟᱭ ᱦᱚᱪᱚᱭᱮᱫ ᱠᱚ ᱠᱟᱱᱟ᱾ ᱟᱫᱚ ᱜᱚᱢᱠᱮᱧ ᱢᱮᱱᱮᱫᱼᱟ, ᱱᱚᱜᱼᱚᱭ ᱚᱱᱛᱮ ᱟᱹᱨᱤᱪᱟᱹᱞᱤ ᱫᱷᱚᱨᱚᱢ ᱤᱫᱤ ᱠᱟᱛᱮ ᱢᱟ ᱟᱹᱰᱤ ᱜᱮᱞᱟᱝ ᱜᱟᱞᱢᱟᱨᱟᱣ ᱠᱮᱜᱼᱟ᱾ ᱟᱫᱚ ᱱᱤᱛᱚᱜ ᱟᱢᱟᱜ ᱯᱨᱚᱯᱷᱮᱥᱚᱱᱟᱞ ᱡᱟᱦᱟᱸ ᱢᱮᱱᱟᱜᱼᱟ, ᱯᱨᱚᱯᱷᱮᱥᱚᱱᱟᱞ ᱡᱤᱣᱤ, ᱟᱨ ᱟᱢ ᱪᱮᱫ ᱠᱚ ᱪᱮᱠᱟ ᱥᱟᱱᱟᱢ ᱠᱟᱱᱟ ᱱᱚᱣᱟ ᱠᱟᱹᱢᱤ ᱠᱟᱛᱮ, ᱱᱚᱜᱼᱚᱭ ᱡᱮ ᱠᱳᱨᱴ ᱨᱮᱢ ᱠᱟᱹᱢᱤ ᱠᱟᱱᱟ, ᱱᱚᱣᱟ ᱛᱟᱞᱟᱛᱮ ᱟᱢ ᱪᱮᱫ ᱠᱚ ᱚᱱᱠᱟᱢ ᱦᱩᱫᱤᱥᱮᱜᱼᱟ ᱡᱮ ᱟᱵᱚ ᱡᱟᱛᱮ ᱵᱚᱱ ᱡᱩᱢᱤᱫᱚᱜ ᱢᱟ, ᱟᱵᱚ ᱵᱚᱱ ᱢᱤᱫᱚᱜ ᱢᱟ, ᱟᱵᱚ ᱜᱚᱴᱟ ᱨᱮᱱ ᱟᱹᱫᱤᱢ ᱠᱚ ᱡᱟᱦᱟᱸ ᱢᱮᱱᱟᱜ ᱵᱚᱱᱟ, ᱟᱵᱚᱣᱟᱜ ᱨᱮᱸᱜᱮᱡ, ᱟᱵᱚᱣᱟᱜ ᱠᱚᱥᱴᱚ, ᱚᱱᱠᱟ ᱪᱮᱫ ᱠᱚ ᱢᱮᱱᱟᱜᱼᱟ, ᱚᱱᱟ ᱠᱚ ᱪᱮᱫ ᱟᱢ ᱴᱷᱮᱱ ᱦᱩᱫᱤᱥ ᱢᱮᱱᱟᱜᱼᱟ, ᱪᱮᱫ ᱞᱮᱠᱟᱨᱮ ᱱᱚᱣᱟ ᱠᱚᱵᱚᱱ ᱥᱟᱦᱟ ᱫᱟᱲᱮᱭᱟᱜᱼᱟ, ᱪᱮᱫ ᱞᱮᱠᱟ ᱨᱮᱵᱚᱱ ᱡᱩᱢᱤᱫᱚᱜᱼᱟ, ᱡᱟᱦᱟᱸ ᱨᱮᱵᱚᱱ ᱞᱟᱹᱲᱦᱟᱹᱭ ᱫᱟᱲᱮᱭᱟᱜ ᱢᱟ ᱢᱤᱫ ᱛᱮ, ᱢᱤᱫ ᱡᱩᱜᱩᱫ ᱛᱮ? ᱟᱹᱰᱤ ᱢᱚᱡᱽ ᱠᱩᱠᱞᱤ ᱠᱟᱱᱟ᱾ ᱥᱟᱹᱨᱤᱜᱮ ᱟᱵᱚ ᱵᱚ ᱧᱮᱞᱟ ᱟᱵᱚᱣᱟᱜ ᱥᱟᱶᱦᱮᱫ, ᱟᱵᱚᱣᱟᱜ ᱞᱤᱴᱟᱨᱮᱪᱟᱨ, ᱠᱟᱞᱪᱟᱨ, ᱱᱤᱭᱟᱹ ᱱᱤᱭᱟᱹ ᱡᱟᱭᱜᱟ ᱨᱮᱜᱮ ᱠᱤᱱᱛᱩ ᱵᱚ ᱛᱟᱦᱮᱱᱟ᱾ ᱟᱵᱚ ᱚᱱᱮ ᱵᱟᱠᱚ ᱢᱮᱱ ᱠᱟᱫᱟ ᱡᱮ ᱟᱵᱚᱣᱟᱜ ᱡᱚᱛᱚ ᱫᱷᱚᱨᱚᱢ ᱨᱮᱭᱟᱜ ᱢᱤᱫᱴᱮᱱ ᱞᱟᱹᱴᱩ ᱠᱤᱛᱟᱹᱵ ᱢᱮᱱᱟᱜ ᱛᱟᱵᱚᱱᱟ᱾ ᱦᱮᱸ? ᱤᱥᱟᱹᱭ ᱦᱚᱲᱟᱜ ᱫᱚ ᱦᱳᱞᱤ ᱵᱟᱭᱵᱮᱞ, ᱵᱟᱝ? ᱦᱤᱱᱫᱩ ᱠᱚᱣᱟᱜ ᱫᱚ ᱜᱤᱛᱟ᱾ ᱜᱤᱛᱟ᱾ ᱛᱟᱨᱯᱚᱨᱮ ᱮᱴᱟᱜ ᱫᱷᱚᱨᱚᱢ ᱨᱮᱱ ᱟᱨᱦᱚᱸ ᱟᱭᱢᱟ ᱟᱭᱢᱟ ᱠᱚᱣᱟᱜ ᱠᱩᱨᱟᱱ ᱢᱮᱱᱟᱜᱼᱟ, ᱠᱩᱨᱟᱱ ᱢᱮᱱᱟᱜᱼᱟ, ᱤᱥᱞᱟᱢ ᱫᱷᱚᱨᱢᱚ ᱨᱮ᱾ ᱱᱚᱝᱠᱟᱱᱟᱜ ᱢᱮᱱᱟᱜ ᱛᱟᱵᱚᱱᱟ᱾ ᱟᱵᱚᱣᱟᱜ ᱨᱮᱫᱚ ᱪᱮᱫ ᱢᱮᱱᱟᱜᱼᱟ? ᱢᱟᱱᱮ ᱦᱚᱲ ᱠᱚᱣᱟᱜ ᱨᱮᱫᱚ ᱦᱮᱸ᱾ ᱟᱫᱚ ᱱᱚᱣᱟ ᱡᱟᱭᱜᱟ ᱨᱮ ᱤᱧ ᱫᱩᱧ ᱢᱮᱱ ᱠᱮᱭᱟ, ᱚᱱᱟ ᱠᱤᱛᱟᱹᱵ ᱯᱚᱨ ᱜᱮ ᱦᱩᱭᱩᱜ ᱠᱟᱱᱟ, ᱟᱢ ᱡᱮ ᱚᱠᱟ ᱫᱤᱥᱚᱢ ᱨᱮᱢ ᱛᱟᱦᱮᱱ ᱠᱟᱱᱟ, ᱚᱱᱟ ᱫᱤᱥᱚᱢ ᱨᱮᱭᱟᱜ ᱚᱠᱟᱴᱟᱜ ᱠᱚᱱᱥᱴᱤᱴᱤᱭᱩᱥᱚᱱ ᱥᱮ ᱥᱚᱝᱵᱤᱫᱷᱟᱱ ᱠᱚ ᱢᱮᱛᱟᱜ ᱠᱟᱱ, ᱱᱚᱣᱟ ᱫᱚ ᱛᱤᱥ ᱦᱚᱸ ᱵᱟᱵᱚ ᱯᱟᱲᱦᱟᱣᱟ᱾ ᱠᱤᱱᱛᱩ ᱧᱮᱞᱚᱜᱚᱜ ᱠᱟᱱᱟ, ᱱᱚᱜᱼᱚ ᱱᱚᱣᱟ ᱵᱳᱭ ᱪᱮᱛᱟᱱ ᱨᱮᱜᱮ ᱫᱤᱥᱚᱢ ᱫᱚ ᱪᱟᱞᱟᱜ ᱟᱹᱭᱩᱨᱚᱜ ᱠᱟᱱᱟ᱾ ᱱᱚᱣᱟ ᱵᱳᱭ ᱪᱮᱛᱟᱱ ᱨᱮᱜᱮ ᱡᱚᱛᱚ ᱠᱤᱪᱷᱩ ᱦᱮᱱᱰᱮᱞᱚᱜ ᱠᱟᱱᱟ᱾ ᱦᱮᱸ, ᱡᱚᱛᱚ ᱜᱮ ᱪᱟᱞᱟᱜ ᱠᱟᱱᱟ᱾ ᱦᱟᱱᱟ ᱫᱷᱚᱨᱚᱢ ᱨᱮᱱᱟᱜ ᱯᱚᱛᱚᱵ ᱜᱮᱢ ᱧᱮᱞᱮᱫᱼᱟ, ᱠᱤᱛᱟᱹᱵ ᱜᱮᱢ ᱧᱮᱞᱮᱫᱼᱟ, ᱠᱤᱱᱛᱩ ᱱᱚᱰᱮ ᱫᱚ ᱵᱟᱢ ᱧᱮᱞ ᱮᱫᱟ᱾ ᱚᱱᱟ ᱤᱭᱟᱹᱛᱮ ᱤᱧ ᱫᱩᱧ ᱢᱮᱱ ᱠᱮᱭᱟ, ᱵᱟᱝ ᱫᱚ ᱞᱚᱭᱟᱨ ᱠᱟᱱᱟᱭ, ᱮᱰᱵᱷᱳᱠᱮᱴ ᱠᱟᱱᱟᱭ, ᱚᱱᱟ ᱫᱚ ᱵᱟᱝ ᱠᱟᱱᱟ ᱢᱟᱨᱟᱝ ᱠᱟᱛᱷᱟ ᱫᱚ᱾ ᱡᱚᱛᱚ ᱢᱟᱱᱣᱟᱣᱟᱜ, ᱚᱠᱚᱭ ᱚᱠᱟᱴᱟᱜ ᱫᱤᱥᱚᱢ ᱨᱮᱱ ᱠᱟᱱᱟᱭ, ᱱᱚᱣᱟᱴᱟᱜ ᱯᱩᱛᱷᱤ ᱯᱟᱲᱦᱟᱣ ᱫᱚ ᱟᱥᱚᱞᱮ ᱡᱟᱹᱨᱩᱲ ᱢᱮᱱᱟᱜ ᱛᱟᱵᱚᱱᱟ᱾ ᱟᱹᱰᱤ ᱢᱚᱡᱽ ᱵᱟᱵᱚ ᱵᱩᱡᱷᱟᱹᱣ ᱨᱮᱦᱚᱸ, ᱯᱨᱤ ᱚᱠᱟᱴᱟᱜ ᱵᱤᱥᱚᱭ ᱠᱚ ᱢᱮᱱᱟᱜ, ᱱᱚᱣᱟ ᱠᱚ ᱡᱩᱫᱤ ᱵᱚ ᱵᱟᱲᱟᱭ ᱠᱷᱟᱡ ᱛᱷᱚᱲᱟ ᱜᱟᱱ, ᱛᱟᱦᱞᱮ ᱟᱢᱟᱜ ᱟᱹᱭᱫᱟᱹᱨᱤ ᱥᱮ ᱟᱢᱟᱜ ᱡᱤᱭᱚᱱ ᱡᱤᱸᱜᱤ ᱠᱷᱮᱢᱟᱣ ᱨᱮᱭᱟᱜ ᱵᱤᱥᱚᱭ ᱠᱚᱢ ᱵᱟᱲᱟᱭ ᱫᱟᱲᱮᱭᱟᱜ ᱠᱟᱱᱟ᱾ ᱩᱱ ᱚᱠᱛᱮ ᱨᱮ ᱟᱢ ᱡᱟᱦᱟᱸᱭ ᱥᱚᱨᱠᱟᱨ ᱴᱷᱮᱱ ᱮᱢ ᱠᱷᱚᱡᱽ ᱫᱟᱲᱮᱭᱟᱜᱼᱟ, ᱥᱮ ᱱᱤᱛᱚᱜ ᱧᱮᱞᱚᱜᱚᱜ ᱠᱟᱱᱟ ᱟᱹᱱ ᱟᱹᱨᱤ ᱠᱚ ᱵᱤᱥᱚᱭ ᱨᱮ ᱚᱠᱚᱭ ᱠᱚ ᱢᱮᱱᱟᱜ ᱠᱚᱣᱟ, ᱵᱟᱝ ᱫᱚ ᱯᱩᱞᱤᱥ ᱠᱟᱱ ᱠᱚ, ᱵᱟᱝ ᱫᱚ ᱡᱟᱦᱟᱱᱟᱜ ᱯᱨᱚᱥᱟᱥᱚᱱ ᱨᱮᱱ ᱦᱚᱲ ᱠᱟᱱ ᱠᱚ, ᱟᱢ ᱡᱩᱫᱤ ᱵᱟᱹᱲᱤᱡ ᱠᱟᱛᱷᱟᱭ ᱢᱮᱱ ᱢᱮᱛᱟᱢ ᱠᱷᱟᱡ ᱥᱮ ᱮᱴᱟᱜ ᱡᱟᱦᱟᱱᱟᱜ ᱚᱠᱟᱴᱟᱜ ᱧᱮᱞᱚᱜᱚᱜ ᱠᱟᱱᱟ ᱡᱮ ᱤᱞᱤᱜᱮᱞ ᱜᱮᱭᱟ, ᱚᱱᱟ ᱡᱟᱭᱜᱟ ᱨᱮ ᱟᱢᱮᱢ ᱢᱮᱱ ᱫᱟᱲᱮᱭᱟᱜᱼᱟ, ᱯᱨᱚᱛᱤᱵᱟᱫ ᱫᱟᱲᱮᱭᱟᱜᱼᱟᱢ᱾ ᱟᱨ ᱚᱱᱟ ᱤᱭᱟᱹᱛᱮ ᱤᱧ ᱢᱮᱱᱟ ᱡᱮ ᱱᱚᱣᱟᱴᱟᱜ ᱵᱤᱥᱚᱭ ᱟᱵᱚ ᱟᱥᱚᱞᱮ ᱟᱹᱰᱤ ᱟᱸᱴ ᱡᱟᱹᱨᱩᱲ ᱢᱮᱱᱟᱜ ᱛᱟᱵᱚᱱᱟ ᱯᱟᱲᱦᱟᱜ ᱞᱟᱹᱜᱤᱫ᱾ ᱟᱨ ᱢᱤᱫᱴᱮᱡ ᱵᱤᱥᱚᱭ ᱚᱠᱟᱴᱟᱜ ᱤᱧ ᱢᱮᱱ ᱠᱮᱭᱟ, ᱚᱱᱟ ᱫᱚ ᱦᱩᱭᱩᱜ ᱠᱟᱱᱟ ᱡᱮ ᱛᱤᱦᱤᱧ ᱤᱧ ᱫᱚ ᱤᱧᱟᱹᱜ ᱠᱩᱨᱩᱢᱩᱴᱩ ᱥᱮ ᱱᱚᱝᱠᱟᱛᱮ ᱧᱮᱞᱚᱜᱚᱜ ᱠᱟᱱᱟ, ᱛᱤᱦᱤᱧ ᱟᱞᱮ ᱫᱤᱥᱚᱢ ᱨᱮ ᱚᱱᱮᱧ ᱞᱟᱦᱟ ᱨᱮᱦᱚᱸ ᱛᱷᱚᱲᱟᱧ ᱞᱟᱹᱭ ᱠᱮᱫᱟ ᱡᱮ ᱩᱛᱛᱚᱨ ᱵᱚᱝᱜᱚ ᱟᱹᱫᱤᱵᱟᱹᱥᱤ ᱯᱷᱳᱨᱟᱢ ᱨᱮᱱ ᱡᱮᱱᱟᱨᱮᱞ ᱥᱮᱠᱨᱮᱴᱟᱨᱤ ᱠᱟᱹᱱᱟᱹᱧ, ᱥᱟᱶᱛᱟ ᱞᱮᱠᱷᱚᱠ ᱯᱷᱳᱨᱟᱢ ᱵᱟᱝᱞᱟᱫᱮᱥ ᱨᱮᱱ ᱦᱚᱸ᱾ ᱟᱨ ᱪᱮᱫᱟᱜ ᱱᱚᱣᱟ ᱠᱚ ᱠᱟᱹᱢᱤ ᱦᱚᱨᱟᱛᱮ ᱡᱟᱛᱮ ᱡᱚᱛᱚ ᱦᱚᱲ ᱥᱟᱛᱮ ᱢᱤᱫᱴᱮᱡ ᱥᱚᱢᱯᱚᱨᱠᱚ ᱛᱟᱦᱮᱱ ᱛᱤᱧ, ᱤᱧ ᱠᱳᱨᱴ ᱨᱮᱧ ᱵᱷᱟᱜᱮ ᱢᱤᱫᱴᱮᱡ ᱡᱟᱭᱜᱟ ᱨᱮ ᱢᱤᱱᱟᱹᱧᱟ, ᱤᱧᱟᱹᱜ ᱦᱚᱭᱛᱳ ᱡᱟᱹᱨᱩᱲ ᱵᱟᱝ ᱛᱟᱦᱮᱸ ᱠᱟᱱᱟ᱾ ᱢᱟᱱᱮ ᱠᱳᱨᱴ ᱫᱷᱟᱹᱵᱤᱡ ᱜᱮ ᱟᱢ ᱛᱟᱦᱮᱸ ᱠᱟᱛᱮ ᱟᱢᱮᱢ ᱟᱨᱡᱟᱣᱟ, ᱟᱢ ᱞᱟᱡ ᱮᱢ ᱟᱹᱥᱩᱞᱟ, ᱤᱧ ᱟᱨᱡᱟᱣᱟ ᱟᱨ ᱤᱧ, ᱦᱳᱭ, ᱱᱟᱯᱟᱭᱮᱢ ᱫᱚᱦᱚ ᱠᱚᱣᱟ, ᱟᱢᱟᱜ ᱜᱷᱟᱨᱚᱸᱡᱽ ᱱᱟᱯᱟᱭᱮᱢ ᱫᱚᱦᱚᱭᱟ᱾ ᱢᱮᱱᱠᱷᱟᱱ ᱱᱚᱣᱟ ᱡᱟᱹᱨᱩᱲ ᱯᱟᱲᱟᱣ ᱟᱠᱟᱱ ᱛᱟᱢᱟ᱾ ᱱᱤᱛᱚᱜ ᱟᱢᱟᱜ ᱦᱩᱫᱤᱥ, ᱚᱱᱟᱜᱤᱧ ᱠᱩᱞᱤᱭᱮᱫ ᱢᱮᱭᱟ, ᱟᱢᱟᱜ ᱦᱩᱫᱤᱥ ᱪᱮᱫ ᱠᱟᱱᱟ? ᱤᱧᱟᱹᱜ ᱦᱩᱫᱤᱥ ᱫᱚ ᱦᱩᱭᱩᱜ ᱠᱟᱱᱟ, ᱤᱧ ᱫᱚ ᱤᱧᱟᱹᱜ ᱜᱷᱟᱨᱚᱸᱡᱽ, ᱵᱟᱝ, ᱜᱷᱟᱨᱚᱸᱡᱽ ᱨᱮ ᱟᱭᱢᱟ ᱩᱛᱟᱹᱨ ᱜᱚᱲᱚ ᱢᱮᱱᱟᱜᱼᱟ᱾ ᱤᱧ ᱜᱚᱜᱚ ᱵᱟ, ᱤᱧ ᱨᱮᱱ ᱵᱚᱭᱦᱟ ᱢᱤᱥᱨᱟ, ᱤᱧ ᱚᱱᱮ ᱠᱚ ᱢᱮᱱ ᱞᱮᱠᱟ, ᱤᱧ ᱛᱮᱧᱟᱝ ᱦᱚᱲ, ᱡᱚᱛᱚ ᱦᱚᱲᱟᱜ ᱢᱤᱫᱴᱮᱱ ᱠᱚᱱᱴᱨᱤᱵᱤᱭᱩᱥᱚᱱ ᱢᱮᱱᱟᱜᱼᱟ ᱥᱮ ᱜᱚᱲᱚ ᱢᱮᱱᱟᱜᱼᱟ᱾ ᱜᱚᱲᱚ ᱢᱮᱱᱟᱜᱼᱟ᱾ ᱴᱷᱤᱠ ᱵᱟᱝ? ᱚᱱᱟ ᱞᱮᱠᱟ ᱛᱮᱵᱚ ᱧᱮᱞᱟ ᱡᱮ ᱫᱤᱥᱚᱢ ᱨᱮᱦᱚᱸ ᱢᱤᱫᱴᱮᱱ ᱜᱚᱲᱚ ᱢᱮᱱᱟᱜᱼᱟ, ᱯᱟᱲᱦᱟᱣ ᱦᱚᱪᱚ ᱠᱟᱹᱫᱤᱧᱟ᱾ ᱦᱚᱭᱛᱳ ᱚᱠᱟᱴᱟᱜ ᱡᱟᱭᱜᱟ ᱨᱮ 10 ᱴᱟᱠᱟ ᱞᱟᱜᱟᱣ ᱠᱚᱜᱼᱟ, ᱚᱱᱟ ᱡᱟᱭᱜᱟ ᱨᱮ 5 ᱴᱟᱠᱟ ᱦᱚᱭᱛᱳ ᱤᱧ ᱮᱢ ᱠᱟᱫᱟ, 5 ᱴᱟᱠᱟ ᱟᱡ ᱮ ᱮᱢ ᱠᱟᱫᱟ᱾ ᱢᱟᱱᱮ ᱚᱱᱟ ᱜᱚᱲᱚ ᱠᱟᱫᱤᱧᱟ᱾ ᱦᱳᱭ, ᱛᱟᱦᱞᱮ ᱤᱧᱟᱹᱜ ᱠᱟᱛᱷᱟ ᱫᱚ ᱦᱩᱭᱩᱜ ᱠᱟᱱᱟ ᱡᱮ ᱡᱚᱛᱚ ᱦᱚᱲ ᱠᱚ ᱮᱢᱟᱫᱤᱧᱟ, ᱛᱟᱦᱞᱮ ᱤᱧ ᱦᱚᱸᱛᱚ ᱛᱷᱚᱲᱟ ᱫᱚ ᱮᱢᱚᱜ ᱡᱟᱹᱨᱩᱲ᱾ ᱤᱧᱟᱹᱜ ᱥᱚᱢᱟᱡᱽ ᱞᱟᱦᱟᱭ ᱞᱟᱹᱜᱤᱫ ᱥᱮ ᱤᱧᱟᱹᱜ ᱫᱤᱥᱚᱢ ᱞᱟᱦᱟᱭ ᱞᱟᱹᱜᱤᱫ, ᱤᱧᱟᱹᱜ ᱜᱷᱟᱨᱚᱸᱡᱽ ᱞᱟᱦᱟᱭ ᱞᱟᱹᱜᱤᱫ ᱤᱧ ᱦᱚᱸᱛᱚ ᱛᱷᱚᱲᱟ ᱜᱟᱱ ᱢᱤᱫᱴᱮᱡ ᱠᱚᱱᱴᱨᱤᱵᱤᱭᱩᱥᱚᱱ ᱮᱢᱚᱜ ᱡᱟᱹᱨᱩᱲ᱾ ᱟᱫᱚ ᱱᱚᱣᱟ ᱵᱤᱵᱮᱠ ᱠᱷᱚᱡ ᱥᱮ ᱱᱚᱣᱟ ᱩᱭᱦᱟᱹᱨ ᱠᱷᱚᱡ ᱜᱮ ᱤᱧ ᱫᱚ ᱦᱟᱸᱰᱮ ᱡᱮᱢᱚᱱ ᱵᱟᱝᱞᱟᱫᱮᱥ ᱨᱮ ᱠᱩᱨᱩᱢᱩᱴᱩ ᱢᱮᱱᱟᱜ ᱛᱤᱧᱟᱹ ᱟᱵᱚᱣᱟᱜ ᱥᱚᱢᱟᱡᱽ ᱞᱟᱦᱟᱱᱛᱤ ᱨᱮ, ᱥᱚᱢᱟᱡᱽ ᱥᱩᱥᱟᱹᱨᱤᱭᱟᱹ ᱦᱤᱥᱟᱹᱵ ᱛᱮ ᱛᱷᱚᱲᱟ ᱠᱟᱹᱢᱤ, ᱚᱱᱠᱟ ᱞᱮᱠᱟ ᱱᱤᱛ ᱫᱚᱧ ᱠᱩᱨᱩᱢᱩᱴᱩᱭᱮᱫᱟ ᱡᱮ ᱤᱧᱟᱹᱜ ᱡᱮᱦᱮᱛᱩ ᱯᱨᱚᱯᱷᱮᱥᱚᱱ ᱠᱟᱱᱟ ᱞᱚᱭᱟᱨ ᱦᱤᱥᱟᱹᱵ ᱛᱮ, ᱮᱰᱵᱷᱳᱠᱮᱴ ᱦᱤᱥᱟᱹᱵ ᱛᱮ, ᱚᱱᱟᱛᱮᱧ ᱢᱮᱱᱫᱟ ᱟᱯᱟ ᱵᱟᱹᱲᱤᱭᱟᱹ ᱢᱮᱱᱟᱜ ᱞᱮᱭᱟ ᱱᱤᱛ ᱫᱷᱟᱹᱨᱛᱤ ᱨᱮᱱ ᱟᱭᱢᱟ ᱥᱟᱱᱛᱟᱲ ᱞᱚᱭᱟᱨ ᱠᱚ᱾ ᱡᱮ ᱚᱱᱟ ᱤᱭᱟᱹᱛᱮ ᱱᱚᱣᱟ ᱫᱤᱥᱚᱢ, ᱵᱷᱟᱨᱚᱛ ᱫᱤᱥᱚᱢ ᱨᱮ ᱦᱮᱡ ᱠᱟᱛᱮ ᱤᱧ ᱧᱮᱞ ᱮᱫᱟ ᱟᱭᱢᱟ ᱩᱛᱟᱹᱨ ᱞᱚᱭᱟᱨ ᱢᱮᱱᱟᱜ ᱠᱚᱣᱟ, ᱮᱰᱵᱷᱳᱠᱮᱴ ᱠᱚ ᱢᱮᱱᱟᱜ ᱠᱚ ᱛᱟᱵᱚᱱᱟ ᱠᱚ, ᱯᱨᱮᱠᱴᱤᱥᱚᱜ ᱠᱟᱱᱟ ᱟᱭᱢᱟ ᱟᱭᱢᱟ ᱠᱳᱨᱴ ᱠᱚᱨᱮ᱾ ᱟᱫᱚ ᱱᱤᱛ ᱚᱱᱟ ᱤᱭᱟᱹᱛᱮ ᱛᱤᱦᱤᱧ ᱫᱮᱥ ᱫᱤᱥᱚᱢ ᱱᱤᱭᱩᱡᱽ ᱦᱚᱛᱮ ᱛᱮᱧ ᱵᱟᱰᱟᱭ ᱦᱚᱪᱚᱭᱮᱫ ᱠᱚᱣᱟ ᱥᱮ ᱚᱠᱚᱭ ᱠᱚᱠᱚ ᱧᱮᱞ, ᱟᱵᱚᱣᱟᱜ ᱟᱥᱚᱞᱮ ᱱᱚᱣᱟ ᱥᱟᱶᱦᱮᱫ ᱥᱮ ᱟᱵᱚᱣᱟᱜ ᱞᱮᱝᱜᱩᱭᱮᱡᱽ, ᱞᱤᱴᱟᱨᱮᱪᱟᱨ, ᱠᱟᱞᱪᱟᱨ, ᱱᱚᱣᱟ ᱛᱟᱞᱟ ᱨᱮᱦᱚᱸ ᱡᱮ ᱟᱹᱱ ᱨᱮᱭᱟᱜ ᱵᱤᱥᱚᱭ ᱢᱮᱱᱟᱜᱼᱟ, ᱱᱚᱣᱟ ᱫᱚ ᱟᱭᱢᱟ ᱡᱚᱠᱷᱟᱡ ᱦᱚᱲ ᱠᱚ ᱦᱤᱲᱤᱧᱟ᱾ ᱚᱱᱟ ᱤᱭᱟᱹᱛᱮᱧ ᱢᱮᱱᱟ, ᱱᱚᱣᱟ ᱡᱟᱭᱜᱟ ᱨᱮ ᱞᱚᱭᱟᱨ ᱠᱚᱫᱚ ᱟᱹᱰᱤ ᱢᱚᱡᱽ ᱢᱤᱫᱴᱮᱡ ᱵᱷᱟᱜᱮ ᱠᱚ ᱠᱟᱹᱢᱤ ᱫᱟᱲᱮᱭᱟᱜᱼᱟ᱾ ᱠᱟᱨᱚᱱ ᱟᱢᱟᱜ ᱡᱩᱫᱤ ᱡᱚᱢᱤ ᱜᱮ ᱵᱟᱢ ᱨᱚᱠᱠᱷᱟ ᱫᱟᱲᱮᱭᱟᱜ ᱠᱷᱟᱡ, ᱟᱢᱟᱜ ᱥᱚᱢᱯᱚᱛᱛᱤ ᱜᱮ ᱡᱩᱫᱤ ᱵᱟᱢ ᱨᱚᱠᱠᱷᱟ ᱫᱟᱲᱮᱭᱟᱜ ᱠᱷᱟᱡ, ᱟᱢᱟᱜ ᱡᱚᱢᱟᱜ ᱡᱟᱦᱟᱸᱭ ᱠᱚ ᱠᱚᱞᱥᱟ ᱜᱤᱰᱤ ᱠᱟᱜ ᱠᱷᱟᱡ, ᱛᱟᱦᱚᱞᱮ ᱫᱚ ᱪᱤᱠᱟᱛᱮ ᱟᱢᱟᱜ ᱨᱟᱹᱥᱠᱟᱹ ᱛᱟᱦᱮᱱᱟ, ᱪᱤᱠᱟᱛᱮ ᱟᱢᱟᱜ ᱥᱟᱶᱦᱮᱫ ᱛᱟᱦᱮᱱᱟ, ᱪᱤᱠᱟᱛᱮ ᱟᱢᱟᱜ ᱞᱤᱴᱟᱨᱮᱪᱟᱨ ᱛᱟᱦᱮᱱᱟ? ᱟᱫᱚ ᱱᱚᱣᱟ ᱡᱟᱭᱜᱟ ᱨᱮ ᱤᱧ ᱫᱚᱧ ᱢᱮᱱ ᱠᱮᱭᱟ ᱡᱮ ᱞᱚᱭᱟᱨ ᱠᱚᱫᱚ ᱢᱤᱫᱴᱮᱡ ᱵᱷᱟᱜᱮ ᱨᱳᱞ ᱠᱚ ᱯᱞᱮ ᱫᱟᱲᱮᱭᱟᱜᱼᱟ ᱥᱚᱢᱟᱡᱽ ᱞᱟᱦᱟᱱᱛᱤ ᱨᱮ, ᱱᱚᱣᱟ ᱠᱚ ᱨᱟᱹᱠᱷᱤ ᱡᱚᱜᱟᱣ ᱨᱮ᱾ ᱟᱨ ᱚᱱᱟ ᱤᱭᱟᱹᱛᱮ ᱛᱤᱦᱤᱧ ᱟᱨᱦᱚᱸᱧ ᱢᱮᱱ ᱦᱚᱴᱚ ᱠᱟᱜ ᱠᱟᱱᱟ, ᱵᱷᱟᱨᱚᱛ ᱫᱤᱥᱚᱢ ᱨᱮ ᱦᱮᱡ ᱠᱟᱛᱮ ᱡᱮ ᱢᱤᱫᱴᱮᱡ ᱤᱱᱴᱟᱨᱱᱮᱥᱱᱟᱞ ᱥᱟᱱᱛᱟᱲ ᱞᱚᱭᱟᱨ ᱮᱥᱳᱥᱤᱭᱮᱥᱚᱱ ᱵᱟᱸᱫᱷᱟᱣ ᱞᱟᱹᱜᱤᱫ ᱠᱩᱨᱩᱢᱩᱴᱩᱭᱮᱫᱟᱹᱧ᱾ ᱡᱟᱛᱮ ᱛᱤᱱᱟᱹᱜ ᱜᱟᱱ ᱟᱵᱚ ᱥᱟᱱᱛᱟᱞ ᱠᱚ ᱢᱮᱱᱟᱜ ᱠᱚᱣᱟ, ᱞᱚᱭᱟᱨ ᱠᱚ ᱯᱨᱮᱠᱴᱤᱥᱚᱜ ᱠᱟᱱᱟ ᱥᱮ ᱵᱟᱠᱚ ᱯᱨᱮᱠᱴᱤᱥᱚᱜ ᱠᱟᱱᱟ, ᱠᱤᱱᱛᱩ ᱠᱚ ᱞᱚᱭᱟᱨ ᱠᱟᱱᱟ, ᱡᱟᱛᱮ ᱱᱚᱣᱟ ᱦᱚᱦᱚ ᱨᱮ ᱡᱟᱛᱮ ᱟᱠᱚ ᱦᱚᱸ ᱢᱟᱱᱮ ᱥᱚᱦᱚᱨ ᱥᱮᱴᱮᱨᱚᱜ ᱥᱚᱦᱚᱨ ᱥᱮᱴᱮᱨᱚᱜ ᱢᱟᱠᱚ᱾ ᱟᱨ ᱱᱚᱝᱠᱟᱛᱮ ᱟᱵᱚ ᱥᱟᱱᱛᱟᱞ ᱥᱚᱢᱟᱡᱽ ᱞᱟᱦᱟᱭ ᱞᱟᱹᱜᱤᱫ ᱱᱚᱣᱟ ᱫᱷᱟᱹᱨᱛᱤ ᱨᱮ ᱡᱟᱛᱮ ᱢᱤᱫᱴᱮᱱ ᱤᱢᱯᱚᱨᱴᱮᱱᱴ ᱨᱳᱞ ᱫᱚᱵᱚ ᱯᱞᱮ ᱫᱟᱲᱮᱭᱟᱜ, ᱱᱚᱣᱟ ᱜᱮ ᱤᱧ ᱱᱮᱦᱚᱨᱤᱧ ᱫᱚᱦᱚᱭᱮᱫᱟ᱾ ᱟᱨ ᱤᱧᱟᱹᱜ ᱠᱩᱨᱩᱢᱩᱴᱩ ᱢᱮᱱᱟᱜᱼᱟ, ᱠᱷᱟᱹᱞᱤ ᱱᱤᱭᱟᱹ ᱵᱟᱨ ᱫᱚ ᱵᱟᱝ, ᱟᱨᱦᱚᱸ ᱦᱚᱭᱛᱳ ᱫᱟᱨᱟᱠᱟᱱ ᱫᱤᱱ ᱠᱚᱨᱮ ᱤᱧ ᱦᱚᱸ ᱚᱱᱟᱛᱮᱧ ᱱᱮᱣᱛᱟᱭᱮᱫ ᱠᱚᱣᱟ ᱟᱞᱮ ᱫᱤᱥᱚᱢ᱾ ᱟᱪᱪᱷᱟ᱾ ᱟᱨ ᱟᱨᱦᱚᱸ ᱤᱧ ᱦᱚᱧ ᱢᱮᱱᱫᱟ ᱟᱨᱦᱚᱸᱧ ᱦᱤᱡᱩᱜᱼᱟ, ᱡᱟᱛᱮ ᱢᱤᱫᱴᱮᱱ ᱡᱩᱢᱤᱫ ᱫᱚ ᱦᱩᱭᱩᱜ᱾ ᱟᱨ ᱱᱚᱝᱠᱟ ᱞᱮᱠᱟᱛᱮ ᱧᱮᱞᱚᱜᱚᱜ ᱠᱟᱱᱟ ᱡᱮ ᱢᱤᱢᱤᱫ ᱡᱟᱭᱜᱟ ᱠᱚᱨᱮ, ᱠᱟᱨᱚᱱ ᱟᱵᱚᱣᱟᱜ ᱫᱚ ᱟᱭᱢᱟ ᱩᱛᱟᱹᱨ ᱴᱮᱞᱮᱱᱴ ᱢᱮᱱᱟᱜᱼᱟ, ᱵᱟᱝ? ᱟᱵᱚᱨᱮᱱ ᱛᱤᱦᱤᱧ ᱥᱤᱝᱜᱟᱨ ᱢᱮᱱᱟᱜ ᱠᱚᱣᱟ, ᱮᱠᱴᱚᱨᱥ ᱢᱮᱱᱟᱜ ᱠᱚᱣᱟ᱾ ᱢᱮᱱᱟᱜ ᱠᱚᱣᱟ, ᱦᱮᱸ᱾ ᱛᱤᱦᱤᱧ ᱧᱮᱞᱚᱜᱚᱜ ᱠᱟᱱᱟ ᱟᱯᱮ ᱢᱤᱰᱤᱭᱟ ᱨᱮᱯᱮ ᱠᱟᱹᱢᱤ ᱠᱟᱱᱟ᱾ ᱡᱚᱛᱚ ᱨᱚᱠᱚᱢ ᱠᱚ ᱢᱮᱱᱟᱜ ᱠᱚ ᱡᱚᱛᱚ ᱨᱚᱠᱚᱢ ᱠᱚ ᱢᱮᱱᱟᱜ ᱠᱚᱣᱟ᱾ ᱛᱟᱦᱞᱮ ᱚᱱᱟ ᱤᱭᱟᱹᱛᱮ ᱤᱧ ᱫᱚᱧ ᱢᱮᱱᱫᱟ, ᱡᱟᱦᱟᱸᱭ ᱡᱟᱦᱟᱸ ᱟᱲᱮ ᱠᱷᱚᱡ ᱜᱮ ᱢᱟ ᱟᱵᱚᱣᱟᱜ ᱥᱚᱢᱟᱡᱽ ᱞᱟᱦᱟᱱᱛᱤ ᱨᱮ, ᱟᱵᱚᱣᱟᱜ ᱡᱟᱹᱛᱤ ᱠᱚ ᱞᱟᱦᱟᱨᱮ, ᱟᱵᱚᱣᱟᱜ ᱫᱤᱥᱚᱢ ᱥᱮ ᱫᱷᱟᱹᱨᱛᱤ ᱞᱟᱦᱟᱭ ᱨᱮ ᱟᱵᱚ ᱦᱚᱸ ᱡᱟᱛᱮ ᱵᱚ ᱱᱤᱛ ᱫᱚᱵᱚ ᱞᱟᱦᱟ ᱥᱚᱦᱚᱨ ᱥᱮᱴᱮᱨᱚᱜ᱾ ᱠᱟᱨᱚᱱ ᱥᱟᱺᱜᱤᱧ ᱨᱮ ᱵᱤᱪᱷᱤᱱᱱᱚ ᱵᱷᱟᱵᱮ ᱛᱟᱦᱮᱸ ᱠᱟᱛᱮ ᱫᱚ ᱟᱵᱚ ᱫᱚ ᱟᱵᱚᱣᱟᱜ ᱥᱚᱢᱟᱡᱽ ᱠᱚ, ᱟᱵᱚᱣᱟᱜ ᱫᱤᱥᱚᱢ ᱠᱚᱫᱚ ᱵᱟᱵᱚ ᱞᱟᱦᱟ ᱫᱟᱲᱮᱭᱟᱜᱼᱟ᱾ ᱚᱱᱟ ᱤᱭᱟᱹᱛᱮ ᱦᱩᱭᱩᱜ ᱠᱟᱱᱟ, ᱤᱧᱟᱹᱜ ᱱᱮᱦᱚᱨ ᱛᱟᱦᱮᱱ ᱠᱟᱱᱟ ᱡᱮ ᱱᱚᱜᱼᱚᱭ ᱠᱩᱨᱩᱢᱩᱴᱩ ᱢᱮᱱᱟᱜ ᱛᱤᱧᱟᱹ ᱡᱮ ᱤᱱᱴᱟᱨᱱᱮᱥᱱᱟᱞ ᱥᱟᱱᱛᱟᱞ ᱞᱚᱭᱟᱨᱥ ᱮᱥᱳᱥᱤᱭᱮᱥᱚᱱ ᱢᱤᱫᱴᱮᱡ ᱡᱮᱢᱚᱱ ᱵᱟᱸᱫᱷᱟ ᱮᱵᱚᱝ ᱵᱟᱸᱫᱷᱟᱣ ᱞᱟᱜᱟᱜᱼᱟ᱾ ᱟᱨ ᱱᱚᱝᱠᱟᱛᱮ ᱟᱵᱚᱣᱟᱜ ᱚᱠᱟᱴᱟᱜ ᱠᱚ ᱢᱮᱱᱮᱫ ᱠᱟᱱ ᱦᱤᱭᱩᱢᱮᱱ ᱨᱟᱭᱤᱴᱥ, ᱟᱵᱚᱣᱟᱜ ᱟᱹᱭᱫᱟᱹᱨ, ᱱᱚᱣᱟ ᱡᱟᱛᱮ ᱨᱩᱠᱷᱤᱭᱟᱹ ᱫᱟᱲᱮᱭᱟᱜ ᱵᱚ, ᱟᱵᱚᱣᱟᱜ ᱦᱚᱠ ᱟᱹᱭᱫᱟᱹᱨ ᱚᱠᱟ ᱠᱚ ᱢᱮᱱᱟᱜ, ᱡᱟᱛᱮ ᱱᱚᱣᱟ ᱵᱚ ᱨᱩᱠᱷᱤᱭᱟᱹ ᱫᱟᱲᱮᱭᱟᱜ ᱢᱟ᱾ ᱦᱮᱸ, ᱚᱱᱟ ᱤᱭᱟᱹᱛᱮ ᱦᱩᱭᱩᱜ ᱠᱟᱱᱟ, ᱚᱠᱚᱭ ᱚᱠᱟᱴᱟᱜ ᱯᱨᱚᱯᱷᱮᱥᱚᱱ ᱨᱮ ᱢᱮᱱᱟᱜ ᱵᱚᱱᱟ, ᱵᱟᱝ ᱫᱚᱧ ᱢᱮᱱᱮᱫ ᱠᱟᱱᱟ ᱢᱤᱫᱴᱮᱡ ᱪᱟᱥᱟ, ᱩᱱᱤ ᱦᱚᱸᱛᱚᱭ ᱜᱚᱲᱚ ᱟᱵᱚᱱ ᱠᱟᱱᱟ, ᱵᱟᱝ? ᱧᱮᱞᱚᱜᱚᱜ ᱠᱟᱱᱟ ᱢᱤᱫᱴᱮᱡ ᱨᱤᱠᱥᱟ ᱪᱟᱞᱟᱣ ᱦᱚᱲ ᱥᱮ ᱢᱤᱫᱴᱮᱱ ᱜᱟᱹᱰᱤ ᱪᱟᱞᱟᱣ ᱦᱚᱲ, ᱩᱱᱤ ᱦᱚᱸ ᱟᱭᱟᱜ ᱫᱤᱠ ᱠᱷᱚᱡ ᱡᱩᱫᱤ ᱟᱵᱚᱭ ᱜᱚᱲᱚ ᱟᱵᱚᱱ ᱠᱷᱟᱡ, ᱡᱚᱛᱚ ᱦᱚᱲ ᱢᱤᱫᱴᱮᱱ ᱡᱩᱢᱤᱫ ᱟᱠᱟᱱ ᱡᱮᱢᱚᱱ ᱵᱚ ᱛᱟᱦᱮᱱ᱾ ᱟᱨ ᱤᱧ ᱫᱚᱧ ᱢᱮᱱᱟ, ᱠᱟᱹᱴᱤᱡ ᱵᱤᱥᱚᱭ ᱨᱮᱫᱚ ᱟᱹᱰᱤ ᱨᱟᱯᱟᱡᱽ ᱫᱚ ᱵᱟᱝ ᱴᱷᱤᱠᱟ᱾ ᱟᱨ ᱚᱠᱟ ᱠᱚ ᱵᱤᱥᱚᱭ ᱟᱥᱚᱞᱮ ᱥᱚᱢᱟᱡᱽ ᱢᱤᱫᱴᱮᱱ ᱛᱷᱚᱲᱟᱭ ᱵᱷᱟᱜᱽ ᱮᱫ ᱵᱚᱱᱟ, ᱱᱚᱣᱟ ᱠᱚ ᱡᱟᱭᱜᱟ ᱨᱮᱫᱚ ᱯᱟᱥᱮᱡ ᱵᱟᱵᱚ ᱪᱟᱞᱟᱜ ᱜᱮ ᱴᱷᱤᱠ᱾ ᱮᱵᱷᱚᱭᱮᱰ ᱫᱚᱨᱠᱟᱨ᱾ ᱮᱵᱷᱚᱭᱮᱰ ᱡᱟᱹᱨᱩᱲ ᱢᱮᱱᱟᱜ ᱛᱟᱵᱚᱱᱟ᱾ ᱱᱤᱭᱟᱹ ᱜᱮ ᱤᱧ ᱥᱮᱫ ᱠᱷᱚᱡ᱾ ᱟᱨ ᱟᱫᱚᱧ ᱢᱮᱱᱟ, ᱱᱚᱣᱟ ᱚᱞᱚᱜ ᱯᱟᱲᱦᱟᱣ ᱮᱢ ᱢᱮᱱᱮᱫ ᱛᱟᱦᱮᱸᱫ, ᱱᱚᱣᱟ ᱡᱟᱦᱟᱸ ᱠᱚᱱᱥᱴᱤᱴᱤᱭᱩᱥᱚᱱ ᱢᱮᱱᱟᱜᱼᱟ, ᱡᱟᱦᱟᱸ ᱥᱚᱝᱵᱤᱫᱷᱟᱱ ᱢᱮᱱᱟᱜ ᱛᱟᱵᱚᱱᱟ, ᱡᱟᱦᱟᱸ ᱦᱚᱠ ᱦᱤᱛ ᱢᱮᱱᱟᱜ ᱛᱟᱵᱚᱱᱟ, ᱱᱚᱣᱟ ᱤᱫᱤ ᱠᱟᱛᱮᱢ ᱢᱮᱱᱮᱫ ᱛᱟᱦᱮᱸᱫ ᱡᱮ ᱚᱞ ᱯᱟᱲᱦᱟᱣ, ᱱᱚᱣᱟ ᱦᱚᱸ ᱚᱞ ᱯᱟᱲᱦᱟᱣ ᱦᱩᱭᱩᱜ ᱛᱟᱵᱚᱱᱟ᱾ ᱢᱮᱱᱠᱷᱟᱱ ᱜᱚᱢᱠᱮᱧ ᱢᱮᱱᱮᱫᱼᱟ, ᱱᱚᱣᱟ ᱡᱮ ᱥᱠᱩᱞ ᱟᱨ ᱠᱚᱞᱮᱡᱽ ᱨᱮᱢᱟ, ᱱᱚᱰᱮ ᱵᱷᱟᱨᱚᱛ ᱫᱤᱥᱚᱢ ᱨᱮᱱᱟᱜ ᱠᱟᱛᱷᱟᱧ ᱢᱮᱱᱟ, ᱱᱚᱣᱟ ᱥᱠᱩᱞ ᱠᱚᱞᱮᱡᱽ ᱨᱮᱢᱟ ᱚᱱᱠᱟ ᱱᱚᱣᱟ ᱤᱫᱤ ᱠᱟᱛᱮ ᱫᱚ ᱵᱟᱠᱚ ᱯᱟᱲᱦᱟᱜ ᱠᱟᱱᱟ᱾ ᱟᱢᱟᱜ ᱪᱮᱫ ᱦᱩᱫᱤᱥ ᱢᱮᱱᱟᱜᱼᱟ? ᱟᱯᱮ ᱵᱟᱝᱞᱟᱫᱮᱥ ᱨᱮ ᱚᱠᱟ ᱞᱮᱠᱟ ᱠᱟᱱ ᱥᱠᱩᱞ ᱟᱨ ᱠᱚᱞᱮᱡᱽ ᱨᱮᱦᱚᱸ ᱱᱚᱣᱟ ᱤᱫᱤ ᱠᱟᱛᱮ ᱢᱤᱫ ᱵᱟᱨ ᱪᱮᱯᱴᱟᱨ ᱡᱩᱫᱤ ᱠᱚ ᱯᱟᱲᱦᱟᱣ ᱫᱟᱲᱮᱭᱟᱠᱚᱣᱟ, ᱢᱤᱫ ᱵᱟᱨ ᱡᱚᱠᱷᱮᱡ ᱡᱩᱫᱤ ᱠᱚ ᱯᱟᱲᱦᱟᱣ ᱫᱟᱲᱮᱭᱟᱠᱚᱣᱟ, ᱟᱹᱰᱤ ᱱᱟᱯᱟᱭ ᱠᱚᱜᱼᱟ᱾ ᱱᱚᱣᱟ ᱤᱫᱤ ᱠᱟᱛᱮ ᱪᱮᱫ ᱮᱢ ᱢᱮᱱᱮᱫᱼᱟ? ᱱᱚᱜᱼᱚ ᱱᱚᱣᱟ ᱡᱟᱭᱜᱟ ᱨᱮᱫᱚ ᱦᱩᱭᱩᱜ ᱠᱟᱱᱟ, ᱱᱚᱣᱟ ᱥᱚᱝᱵᱤᱫᱷᱟᱱ ᱡᱚᱛᱚ ᱫᱤᱥᱚᱢ ᱨᱮᱭᱟᱜ ᱜᱮ ᱢᱤᱫᱴᱮᱱ ᱟᱹᱰᱤ ᱡᱟᱹᱨᱩᱲ ᱯᱩᱛᱷᱤ ᱠᱟᱱᱟ, ᱥᱮ ᱚᱱᱟ ᱨᱮ ᱚᱠᱟᱴᱟᱜ ᱚᱞᱚᱜ, ᱢᱟᱱᱮ ᱚᱞ ᱢᱮᱱᱟᱜ, ᱚᱸᱰᱮ ᱚᱠᱟᱴᱟᱜ ᱱᱤᱭᱚᱢ ᱢᱮᱱᱟᱜ, ᱡᱚᱛᱚ ᱠᱷᱚᱡ ᱞᱟᱹᱴᱩ ᱟᱹᱱ ᱠᱟᱱᱟ ᱚᱱᱟ᱾ ᱚᱱᱟ ᱯᱩᱛᱷᱤ ᱡᱚᱛᱚ ᱟᱹᱱ ᱠᱷᱚᱡ ᱞᱟᱹᱴᱩ ᱩᱛᱟᱹᱨᱟᱜ ᱠᱟᱱᱟ᱾ ᱱᱚᱣᱟ ᱨᱮᱜᱮ ᱛᱚ ᱧᱩᱛᱟᱹᱛ ᱠᱚ ᱫᱚᱦᱚᱭᱮᱫ ᱠᱚᱣᱟ ᱡᱟᱦᱟᱸᱭ ᱥᱚᱨᱠᱟᱨ ᱢᱮᱱᱟᱜ᱾ ᱚᱱᱟ ᱡᱟᱭᱜᱟ ᱨᱮᱜᱮᱧ ᱪᱟᱞᱟᱜ ᱠᱟᱱᱟ᱾ ᱚᱱᱟ ᱛᱮᱜᱮ ᱤᱧ ᱢᱮᱱᱫᱟ ᱡᱮ ᱛᱤᱦᱤᱧ ᱚᱠᱚᱭ ᱠᱚᱵᱚ ᱵᱩᱡᱷᱟᱹᱣᱮᱫ ᱠᱟᱱ ᱡᱮ ᱱᱚᱣᱟ ᱯᱟᱲᱦᱟᱣ ᱨᱮᱭᱟᱜ ᱡᱟᱹᱨᱩᱲ ᱢᱮᱱᱟᱜᱼᱟ, ᱥᱚᱨᱠᱟᱨ ᱢᱟ ᱵᱟᱭ ᱚᱱᱠᱟᱭᱮᱫ ᱠᱟᱱ᱾ ᱥᱚᱨᱠᱟᱨ ᱫᱚ ᱵᱟᱭ ᱚᱱᱠᱟᱭᱮᱫᱟ, ᱟᱨ ᱵᱟᱝᱞᱟᱫᱮᱥ ᱨᱮᱦᱚᱸ ᱵᱟᱭ ᱚᱱᱠᱟᱭᱮᱫᱟ, ᱵᱷᱟᱨᱚᱛ ᱫᱤᱥᱚᱢ ᱨᱮᱦᱚᱸ ᱦᱚᱭᱛᱳ ᱵᱟᱭ ᱚᱱᱠᱟᱭᱮᱫᱟ᱾ ᱟᱫᱚ ᱚᱱᱟ ᱡᱟᱭᱜᱟ ᱨᱮ ᱛᱤᱦᱤᱧ ᱦᱚᱭᱛᱳ ᱛᱤᱱᱟᱹᱜ ᱞᱚᱭᱟᱨ ᱠᱚ ᱢᱮᱱᱟᱜ ᱠᱚᱣᱟ, ᱩᱱᱠᱩ ᱛᱚ ᱱᱚᱣᱟ ᱨᱳᱞ ᱠᱚ ᱯᱞᱮ ᱫᱟᱲᱮᱭᱟᱜᱼᱟ ᱡᱮ ᱵᱟᱝ, ᱟᱵᱚᱨᱮᱱ ᱦᱚᱲ ᱠᱚ ᱡᱟᱛᱮ ᱛᱷᱚᱲᱟ ᱠᱚ ᱯᱟᱲᱦᱟᱣ ᱫᱟᱲᱮᱭᱟᱜ, ᱱᱚᱣᱟ ᱵᱤᱥᱚᱭ ᱛᱮᱵᱚ ᱵᱟᱲᱟᱭ ᱦᱚᱪᱚ ᱠᱚᱣᱟ᱾ ᱟᱹᱰᱤ ᱞᱟᱹᱴᱩ ᱫᱚ ᱵᱟᱝ, ᱵᱟᱝ᱾ ᱚᱸᱰᱮ ᱧᱮᱞᱚᱜ ᱠᱟᱱᱟ ᱡᱮ ᱯᱷᱟᱱᱰᱟᱢᱮᱱᱴᱟᱞ ᱨᱟᱭᱤᱴᱥ ᱚᱠᱟ ᱠᱚ ᱠᱟᱱ ᱛᱟᱵᱚᱱᱟ, ᱯᱷᱟᱱᱰᱟᱢᱮᱱᱴᱟᱞ ᱨᱟᱭᱤᱴᱥ ᱨᱮᱭᱟᱜ ᱵᱤᱥᱚᱭ ᱠᱚ ᱛᱷᱚᱲᱟ ᱠᱚ ᱟᱞᱳᱪᱚᱱᱟ ᱱᱚᱣᱟ ᱨᱳᱞ ᱠᱚ ᱵᱟᱲᱟᱭ ᱞᱮᱠᱷᱟᱱ ᱥᱚᱨᱠᱟᱨ ᱥᱟᱞᱟᱜ ᱜᱮᱠᱚ ᱞᱟᱹᱲᱦᱟᱹᱭᱟ᱾ ᱮᱱᱠᱷᱟᱱ ᱚᱱᱟᱛᱮ ᱦᱚᱭᱛᱳ ᱚᱱᱟ ᱫᱚ ᱢᱟᱲᱟᱝ ᱫᱚ ᱵᱟᱭ ᱥᱮᱪᱮᱫᱮᱫ ᱠᱚᱣᱟ᱾ ᱟᱫᱚ ᱦᱳᱭ, ᱦᱩᱭ ᱫᱟᱲᱮᱭᱟᱜᱼᱟ, ᱚᱱᱟ ᱦᱚᱸ ᱦᱩᱭ ᱫᱟᱲᱮᱭᱟᱜᱼᱟ, ᱚᱱᱟ ᱦᱚᱸ ᱦᱩᱭ ᱫᱟᱲᱮᱭᱟᱜᱼᱟ᱾ ᱧᱩᱛᱟᱹᱛ ᱨᱮᱭ ᱫᱚᱦᱚ ᱠᱟᱠᱚ ᱠᱟᱱᱟ᱾ ᱧᱩᱛᱟᱹᱛ ᱨᱮᱭ ᱫᱚᱦᱚ ᱠᱟᱠᱚ ᱠᱟᱱᱟ᱾ ᱚᱱᱟ ᱠᱷᱟᱹᱛᱤᱨ ᱛᱮᱜᱮ ᱦᱩᱭᱩᱜ ᱠᱟᱱᱟ, ᱟᱵᱚ ᱛᱮ, ᱟᱵᱚ ᱜᱮ ᱱᱚᱣᱟ ᱫᱚ, ᱚᱱᱟ ᱠᱚ ᱢᱮᱱ ᱞᱮᱠᱟ, ᱟᱵᱚ ᱜᱮ ᱠᱤᱨᱤᱧ ᱠᱟᱛᱮ ᱚᱱᱟ ᱦᱚᱸ ᱢᱤᱫᱴᱮᱡ ᱠᱟᱛᱮ ᱫᱚᱦᱚ ᱠᱟᱜ ᱞᱟᱜᱟᱜᱼᱟ ᱚᱲᱟᱜ ᱨᱮ, ᱟᱵᱚᱣᱟᱜ ᱜᱷᱟᱨᱚᱸᱡᱽ ᱨᱮ᱾ ᱟᱨ ᱚᱱᱟᱛᱮᱧ ᱢᱮᱱᱫᱟ, ᱛᱤᱱᱟᱹᱜ ᱜᱟᱱ ᱱᱚᱣᱟ ᱥᱟᱭᱤᱰ ᱨᱮᱱ ᱚᱠᱚᱭ ᱟᱹᱱ ᱟᱹᱨᱤ ᱠᱚᱠᱚ ᱯᱟᱲᱦᱟᱜ ᱠᱟᱱ, ᱯᱟᱹᱴᱷᱩᱣᱟᱹ ᱜᱤᱫᱽᱨᱟᱹ ᱠᱷᱚᱱ ᱮᱦᱚᱵ ᱠᱟᱛᱮ ᱚᱠᱚᱭ ᱠᱚ ᱠᱳᱨᱴ ᱠᱚᱨᱮ ᱠᱚ ᱠᱟᱹᱢᱤ ᱠᱟᱱᱟ ᱥᱮ ᱞᱤᱜᱟᱞ ᱮᱰᱵᱷᱟᱭᱡᱟᱨ ᱦᱤᱥᱟᱹᱵ ᱛᱮᱠᱚ ᱠᱟᱹᱢᱤ ᱠᱟᱱᱟ, ᱢᱳᱴ ᱠᱟᱛᱷᱟ ᱚᱠᱚᱭ ᱠᱚᱫᱚ ᱟᱹᱱ ᱨᱮᱭᱟᱜ ᱫᱷᱟᱨᱟ ᱠᱷᱟᱨᱟ ᱠᱚ ᱥᱮ ᱟᱹᱱ ᱵᱤᱥᱚᱭ ᱛᱮᱠᱚ ᱛᱷᱚᱲᱟ ᱠᱚ ᱵᱟᱲᱟᱭᱟ, ᱱᱩᱠᱩ ᱦᱚᱲ ᱛᱷᱚᱲᱟ ᱞᱟᱦᱟ ᱥᱮᱫ ᱥᱚᱨ ᱦᱤᱡᱩᱜ ᱦᱩᱭᱩᱜᱼᱟ᱾ ᱟᱵᱚᱣᱟᱜ ᱥᱚᱢᱟᱡᱽ ᱨᱮᱱ ᱦᱚᱲ ᱠᱚ ᱛᱷᱚᱲᱟ ᱵᱟᱰᱟᱭ ᱦᱚᱪᱚ ᱠᱚ ᱞᱟᱜᱟᱜᱼᱟ᱾ ᱡᱟᱦᱟᱸ ᱠᱚ ᱯᱟᱲᱦᱟᱜ ᱠᱟᱱᱟ, ᱩᱱᱠᱩ ᱢᱟ ᱢᱮᱱᱟᱜ ᱠᱚᱜᱮᱭᱟ, ᱩᱱᱠᱩ ᱫᱚ ᱯᱚᱛᱚᱵ ᱠᱚ ᱫᱚᱦᱚᱭᱮᱫ ᱜᱮᱭᱟ᱾ ᱢᱮᱱᱠᱷᱟᱱ ᱡᱟᱦᱟᱸᱭ ᱠᱚᱞᱮᱡᱽ ᱨᱮᱠᱚ ᱯᱟᱲᱦᱟᱜ ᱠᱟᱱᱟ, ᱩᱱᱠᱩ ᱦᱚᱸ, ᱩᱱᱠᱩ ᱦᱚᱸ᱾ ᱟᱨ ᱥᱟᱱᱟᱢ ᱠᱚᱜᱮ ᱡᱟᱦᱟᱸ ᱛᱤᱱᱟᱹᱜ ᱢᱮᱱᱟᱜ ᱟᱠᱟᱫ ᱵᱚᱱᱟ, ᱟᱹᱱ ᱟᱹᱨᱤ ᱡᱟᱦᱟᱸ ᱯᱚᱛᱚᱵ ᱢᱮᱱᱟᱜᱼᱟ, ᱠᱚᱱᱥᱴᱤᱴᱤᱭᱩᱥᱚᱱ ᱯᱚᱛᱚᱵ, ᱥᱚᱝᱵᱤᱫᱷᱟᱱ ᱡᱟᱦᱟᱸ ᱯᱚᱛᱚᱵ ᱢᱮᱱᱟᱜ ᱛᱟᱵᱚᱱᱟ, ᱚᱱᱟ ᱡᱟᱛᱮ ᱠᱚ ᱫᱚᱦᱚᱭ ᱢᱟ ᱚᱲᱟᱜ ᱚᱲᱟᱜ ᱨᱮ, ᱮᱱᱠᱷᱟᱱ ᱡᱚᱛᱚᱣᱟᱜ ᱢᱮᱫ ᱢᱟᱨᱥᱟᱞ ᱵᱚᱱ ᱧᱟᱢᱟ, ᱡᱚᱛᱚᱣᱟᱜ ᱵᱚᱱ ᱴᱷᱤᱠᱟᱹ ᱫᱟᱲᱮᱭᱟᱜᱼᱟ, ᱫᱮᱥ ᱨᱮ ᱫᱤᱥᱚᱢ ᱨᱮ ᱪᱮᱫ ᱠᱚ ᱟᱹᱱ ᱟᱹᱨᱤ ᱢᱮᱱᱟᱜ ᱛᱟᱵᱚᱱᱟ, ᱚᱱᱟ ᱵᱚᱱ ᱴᱷᱤᱠᱟᱹ ᱫᱟᱲᱮᱭᱟᱜᱼᱟ᱾ ᱦᱮᱸ, ᱚᱱᱟ ᱠᱟᱱ ᱜᱮᱭᱟ ᱠᱟᱛᱷᱟ ᱫᱚ, ᱚᱱᱟ ᱠᱟᱱ ᱜᱮᱭᱟ ᱠᱟᱛᱷᱟ᱾ ᱟᱫᱚ ᱜᱚᱢᱠᱮ, ᱟᱹᱰᱤ ᱟᱭᱢᱟ ᱥᱟᱨᱦᱟᱣ, ᱱᱚᱣᱟ ᱫᱮᱥ ᱫᱤᱥᱚᱢ ᱱᱤᱭᱩᱡᱽ ᱩᱱᱟᱹᱜ ᱥᱚᱢᱚᱭᱮᱢ ᱮᱢ ᱫᱟᱲᱮᱭᱟᱫᱮᱭᱟ, ᱮᱱᱠᱷᱟᱱ ᱵᱟᱝᱞᱟᱫᱮᱥ ᱠᱷᱚᱱ ᱦᱮᱡ ᱠᱟᱛᱮ ᱱᱚᱰᱮ ᱥᱚᱢᱚᱭᱮᱢ ᱮᱢ ᱠᱮᱜᱼᱟ, ᱟᱨᱦᱚᱸ ᱚᱠᱟ ᱠᱚᱨᱮ ᱪᱚᱝ ᱠᱟᱹᱢᱤ ᱛᱟᱢ ᱢᱮᱱᱟᱜᱼᱟ, ᱠᱷᱟᱱ ᱚᱸᱰᱮ ᱱᱚᱰᱮᱧ ᱟᱴᱚᱠ ᱫᱚᱦᱚ ᱠᱮᱫ ᱢᱮᱭᱟ, ᱚᱱᱟ ᱞᱟᱹᱜᱤᱫ ᱛᱮ ᱤᱠᱟᱹᱧ ᱠᱷᱚᱡᱽ ᱠᱟᱱᱟ᱾ ᱟᱨ ᱟᱹᱰᱤ ᱟᱹᱰᱤᱧ ᱥᱟᱨᱦᱟᱣᱮᱫ ᱢᱮᱭᱟ ᱤᱧ ᱯᱟᱦᱴᱟ ᱠᱷᱚᱱ, ᱱᱚᱣᱟ ᱱᱤᱭᱩᱡᱽ ᱪᱮᱱᱮᱞ ᱯᱟᱦᱴᱟ ᱠᱷᱚᱱ᱾ ᱢᱟ ᱮᱱᱠᱷᱟᱱ ᱛᱮᱦᱮᱧ ᱫᱚ ᱤᱱᱠᱟᱹ ᱜᱮ, ᱠᱮᱢᱨᱟᱢᱮᱱ ᱵᱳᱫᱽᱫᱚᱱᱟᱛᱷ ᱦᱮᱢᱵᱨᱚᱢ ᱜᱚᱢᱠᱮ ᱯᱟᱦᱴᱟ ᱠᱷᱚᱱ ᱟᱨ ᱤᱧ ᱫᱷᱚᱱᱚᱱᱡᱚᱭ ᱥᱚᱨᱮᱱ ᱯᱟᱦᱴᱟ ᱠᱷᱚᱱ ᱟᱹᱰᱤ ᱟᱹᱰᱤ ᱥᱟᱨᱦᱟᱣ, ᱞᱟᱥᱟᱬᱦᱮᱫ ᱡᱚᱦᱟᱨ᱾